ᱚᱸᱰᱮ ᱵᱟᱯᱞᱟ ᱯᱮ ᱧᱮᱞ ᱮᱫᱟ, ᱠᱟᱡᱚᱞ ᱥᱚᱨᱮᱱ᱾ ᱵᱟᱢ ᱧᱮᱞ ᱴᱷᱤᱠᱟ, ᱠᱷᱟᱹᱞᱤ ᱯᱚᱴᱚᱢ ᱨᱮ ᱛᱟᱦᱮᱱᱟ᱾ ᱠᱟᱡᱚᱞ ᱥᱚᱨᱮᱱ ᱟᱨ ᱢᱟᱱᱱᱩ ᱠᱩᱢᱟᱨᱟᱜ ᱵᱟᱯᱞᱟ ᱦᱩᱭᱩᱜ ᱠᱟᱱᱟ ᱱᱚᱰᱮ᱾ ᱱᱩᱠᱤᱱ ᱫᱚ ᱟᱹᱰᱤ ᱫᱤᱱ ᱠᱷᱚᱱ ᱨᱤᱞᱮᱥᱚᱱ ᱪᱟᱹᱞᱩ ᱛᱟᱦᱮᱸ ᱠᱟᱱ ᱛᱟᱹᱠᱤᱱᱟ᱾ ᱛᱮᱦᱮᱧ ᱧᱮᱞᱮᱫ ᱠᱚᱣᱟ ᱯᱮ ᱱᱚᱰᱮ ᱟᱹᱰᱤ ᱟᱹᱰᱤ ᱦᱚᱲ ᱠᱚ ᱡᱟᱨᱣᱟ ᱠᱟᱱᱟ ᱱᱩᱠᱤᱱᱟᱜ ᱵᱟᱯᱞᱟ ᱧᱮᱞ ᱞᱟᱹᱜᱤᱫ᱾ ᱧᱮᱞᱮᱫ ᱠᱚᱣᱟ ᱯᱮ ᱱᱩᱠᱩ ᱱᱚᱝᱠᱟᱛᱮ᱾ ᱛᱚ ᱜᱟᱛᱮ ᱠᱚ, ᱟᱯᱮ ᱯᱮ ᱦᱩᱫᱤᱥᱚᱜ ᱠᱟᱱᱟ ᱡᱟᱹᱱᱤᱡ ᱱᱚᱰᱮ ᱫᱚ ᱪᱮᱫ ᱞᱟᱹᱜᱤᱫ ᱠᱚ ᱫᱩᱸᱜᱩᱫ ᱫᱩᱸᱜᱩᱫ ᱠᱚ ᱡᱟᱨᱣᱟ ᱠᱟᱱᱟ᱾ ᱛᱚ ᱜᱟᱛᱮ ᱠᱚ, ᱟᱯᱮᱧ ᱵᱟᱲᱟᱭ ᱦᱚᱪᱚ ᱯᱮᱭᱟ, ᱡᱟᱦᱟᱸ ᱫᱩᱸᱜᱩᱫ ᱫᱩᱸᱜᱩᱫ ᱠᱚ ᱧᱮᱞᱚᱜ ᱠᱟᱱᱟ, ᱡᱟᱦᱟᱸ ᱫᱚ ᱱᱤᱱᱟᱹᱜ ᱟᱭᱢᱟ ᱦᱚᱲ ᱠᱚ ᱦᱮᱡ ᱠᱟᱱᱟ, ᱥᱟᱶᱛᱮ ᱚᱸᱰᱮ ᱠᱚ ᱵᱷᱤᱰᱤᱭᱳ ᱠᱮᱢᱮᱨᱟᱭᱮᱫᱟ, ᱱᱤᱭᱟᱹ ᱫᱚ ᱮᱭᱥᱮ ᱫᱚ ᱵᱟᱠᱚ ᱠᱮᱢᱮᱨᱟᱭᱮᱫᱟ ᱥᱮ ᱮᱭᱥᱮ ᱫᱚ ᱵᱟᱠᱚ ᱵᱷᱤᱰᱤᱭᱳᱫᱟ᱾ ᱪᱮᱫᱟᱜ ᱥᱮ ᱚᱸᱰᱮ ᱢᱤᱫᱴᱮᱱ ᱵᱟᱯᱞᱟ ᱦᱩᱭᱩᱜ ᱠᱟᱱᱟ, ᱟᱨ ᱚᱱᱟ ᱵᱟᱯᱞᱟ ᱫᱚ ᱵᱟᱲᱟᱭᱟᱵᱚᱱ ᱢᱤᱫᱴᱮᱱ ᱦᱚᱲ ᱠᱩᱲᱤ ᱟᱨ ᱥᱟᱶᱛᱮ ᱫᱤᱠᱩ ᱠᱚᱲᱟ ᱥᱟᱶᱛᱮ᱾ ᱦᱚᱲ ᱠᱩᱲᱤ ᱡᱟᱦᱟᱸ 20 ᱥᱟᱞ ᱨᱮᱱ ᱩᱢᱮᱨ ᱨᱮᱱ ᱠᱩᱲᱤ, ᱡᱟᱦᱟᱸ ᱫᱚ ᱧᱩᱛᱩᱢ ᱫᱚ ᱠᱟᱱᱟ ᱠᱟᱡᱚᱞ ᱥᱚᱨᱮᱱ, ᱟᱨ ᱡᱟᱦᱟᱸᱭ ᱠᱚᱲᱟ ᱦᱚᱲᱮ ᱫᱩᱲᱩᱵ ᱠᱟᱱ ᱡᱟᱦᱟᱸ ᱫᱚ ᱪᱮᱭᱟᱨ ᱨᱮ, ᱛᱚ ᱩᱱᱤᱭᱟᱜ ᱧᱩᱛᱩᱢ ᱫᱚ ᱠᱟᱱᱟ ᱢᱩᱱᱱᱩ ᱠᱩᱢᱟᱨ᱾ ᱛᱚ ᱱᱚᱜᱼᱚ ᱱᱚᱝᱠᱟ ᱟᱹᱰᱤ ᱡᱳᱨ ᱠᱤᱱ ᱫᱩᱞᱟᱹᱲᱮᱫ ᱠᱟᱱ ᱛᱟᱦᱮᱱᱟ, ᱯᱟᱹᱦᱤᱞ ᱠᱷᱚᱱ ᱠᱤᱱ ᱫᱩᱞᱟᱹᱲ ᱤᱫᱤᱭᱮᱫ ᱠᱟᱱ ᱛᱟᱦᱮᱱᱟ, ᱟᱨ ᱱᱩᱠᱤᱱᱟᱜ ᱫᱩᱞᱟᱹᱲ ᱤᱱᱟᱹᱜ ᱠᱟᱡᱟᱠ ᱡᱟᱹᱥᱛᱤᱭᱮᱱᱟ ᱡᱮ ᱵᱚᱞᱮ ᱱᱤᱛᱚᱜ ᱩᱱᱠᱤᱱ ᱦᱚᱲ ᱟᱨ ᱫᱤᱠᱩ ᱨᱮᱭᱟᱜ ᱵᱟᱪᱷᱟᱣ ᱵᱟᱹᱱᱩᱜ ᱛᱟᱹᱠᱤᱱᱟ᱾ ᱱᱤᱛᱚᱜ ᱟᱹᱰᱤ ᱡᱳᱨ ᱠᱤᱱ ᱵᱟᱯᱞᱟᱭᱮᱱᱟ ᱟᱨ ᱦᱚᱲ ᱫᱚ ᱫᱩᱸᱜᱩᱫ ᱫᱩᱸᱜᱩᱫ ᱠᱚ ᱦᱮᱡ ᱠᱟᱱᱟ ᱩᱱᱠᱩ ᱨᱳᱠ ᱴᱷᱳᱠ ᱞᱟᱹᱜᱤᱫ, ᱵᱚᱞᱮ ᱪᱮᱫᱟᱜ ᱵᱮᱱ ᱵᱟᱯᱞᱟᱭᱮᱱᱟ, ᱪᱮᱫᱟᱜ ᱵᱟᱝ᱾ ᱛᱚ ᱱᱚᱜᱼᱚ ᱱᱚᱝᱠᱟ ᱢᱤᱫᱴᱮᱱ ᱟᱹᱰᱤ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱯᱩᱨᱟᱹ ᱵᱷᱤᱰᱤᱭᱳ ᱵᱚᱱ ᱧᱮᱞ ᱞᱮᱠᱷᱟᱱ ᱵᱚᱱ ᱵᱩᱡᱽ ᱧᱟᱢᱟ᱾ ᱟᱨ ᱡᱟᱦᱟᱸᱭ ᱩᱱᱤ ᱠᱩᱲᱤ ᱠᱟᱱᱟᱭ, ᱡᱟᱦᱟᱸ ᱫᱚ ᱠᱟᱡᱚᱞ ᱥᱚᱨᱮᱱ, 20 ᱥᱟᱞ ᱨᱮᱱ ᱩᱢᱮᱨ ᱨᱮᱱ ᱠᱩᱲᱤ ᱠᱟᱱᱟᱭ ᱜᱟᱛᱮ ᱠᱚ᱾ ᱟᱨ ᱱᱚᱜᱼᱚ ᱱᱚᱝᱠᱟ ᱠᱟᱫᱚᱢᱮ ᱩᱴᱷᱟᱹᱣ ᱠᱟᱫᱟ, ᱡᱟᱦᱟᱸ ᱫᱚ ᱥᱟᱱᱛᱟᱞ ᱥᱚᱢᱟᱡᱽ ᱨᱮ ᱪᱤᱞᱤ ᱛᱟᱦᱮᱸ ᱠᱟᱛᱮ ᱦᱚᱸ ᱥᱟᱱᱛᱟᱞ ᱥᱚᱢᱟᱡᱽ ᱨᱮᱭᱟᱜ ᱠᱳᱱᱳ ᱱᱟᱢ ᱱᱤᱥᱟᱱ ᱥᱮ ᱠᱳᱱᱳ ᱥᱚᱱᱢᱟᱱ ᱜᱮ ᱵᱟᱭ ᱫᱚᱦᱚ ᱞᱮᱫᱼᱟ᱾ ᱟᱨ ᱱᱤᱛᱚᱜ ᱱᱚᱜᱼᱚᱭ ᱫᱤᱠᱩ ᱥᱟᱛᱮ ᱵᱟᱯᱞᱟᱭᱮᱱᱟ᱾ ᱛᱚ ᱵᱩᱡᱽ ᱫᱟᱲᱮᱭᱟᱜ ᱠᱟᱱᱟ ᱵᱚᱱ ᱱᱤᱛᱚᱜ ᱪᱮᱫ ᱡᱮᱱᱟᱨᱮᱥᱚᱱ ᱪᱟᱞᱟᱜ ᱠᱟᱱᱟ, ᱦᱚᱲ ᱚᱠᱟ ᱠᱚ ᱚᱠᱟ ᱠᱚ ᱪᱟᱞᱟᱣᱱᱟ, ᱟᱨ ᱱᱚᱜᱼᱚ ᱱᱚᱝᱠᱟ ᱟᱵᱚᱣᱟᱜ ᱥᱟᱱᱛᱟᱲ ᱥᱚᱢᱟᱡᱽ ᱟᱵᱚᱣᱟᱜ ᱠᱚ ᱵᱚᱰᱮ ᱜᱤᱰᱤ ᱠᱟᱛᱟ ᱵᱚᱱ ᱠᱟᱱᱟ᱾ ᱛᱚ ᱯᱩᱨᱟᱹ ᱫᱚ ᱡᱟᱹᱥᱛᱤ ᱵᱟᱹᱧ ᱨᱚᱲ ᱛᱟᱵᱚᱱᱟ, ᱯᱩᱨᱟᱹ ᱵᱷᱤᱰᱤᱭᱳ ᱧᱮᱞ ᱞᱮᱠᱷᱟᱱ ᱟᱯᱮ ᱯᱮ ᱵᱩᱡᱽ ᱧᱟᱢᱟ᱾ ᱛᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱞᱟᱹᱜᱤᱫ, ᱟᱨ ᱟᱯᱮᱭᱟᱜ ᱪᱮᱫ ᱨᱟᱭ ᱢᱮᱱᱟᱜ ᱛᱟᱵᱚᱱᱟ ᱱᱤᱭᱟᱹ ᱵᱟᱨᱮᱛᱮ? ᱪᱮᱫ ᱥᱟᱱᱛᱟᱲ ᱥᱚᱢᱟᱡᱽ ᱨᱮ ᱛᱟᱦᱮᱸ ᱠᱟᱛᱮ ᱥᱟᱱᱛᱟᱲ ᱥᱚᱢᱟᱡᱽ ᱠᱷᱚᱱ ᱮᱴᱟᱜ ᱥᱚᱢᱟᱡᱽ ᱨᱮ ᱪᱟᱞᱟᱣ ᱠᱟᱛᱮ ᱵᱟᱯᱞᱟ ᱴᱷᱤᱠ ᱜᱮᱭᱟ? ᱮᱭᱥᱮ ᱢᱟ ᱠᱟᱹᱱᱩᱱ ᱛᱮᱢᱟ ᱴᱷᱤᱠ ᱜᱮᱭᱟ, ᱢᱮᱱᱠᱷᱟᱱ ᱟᱯᱱᱟᱨ ᱥᱚᱢᱟᱡᱽ ᱡᱩᱫᱤ ᱟᱢ ᱵᱟᱢ ᱨᱩᱠᱷᱤᱭᱟᱹᱭᱟ, ᱛᱚ ᱟᱞᱮ ᱫᱚ ᱪᱤᱠᱟ ᱞᱮ ᱨᱩᱠᱷᱤᱭᱟᱹ ᱛᱟᱯᱮᱭᱟ? ᱠᱩᱲᱤ ᱦᱚᱲ ᱜᱮ ᱡᱟᱹᱥᱛᱤ ᱫᱚ ᱨᱩᱠᱷᱤᱭᱟᱹ ᱨᱮᱭᱟᱜ ᱫᱚᱨᱠᱟᱨ ᱠᱟᱱᱟ᱾ ᱟᱞᱮ ᱢᱟ ᱟᱵᱚ ᱦᱚᱲ ᱢᱟᱵᱚᱱ ᱨᱩᱠᱷᱤᱭᱟᱹ ᱤᱫᱤᱭᱮᱫ ᱠᱟᱱ ᱜᱮᱭᱟ, ᱟᱨ ᱱᱚᱣᱟ ᱵᱷᱤᱰᱤᱭᱳ ᱦᱚᱸᱵᱚᱱ ᱵᱮᱱᱟᱣ ᱤᱫᱤᱭᱮᱫ ᱠᱟᱱ ᱜᱮᱭᱟ᱾ ᱡᱩᱫᱤ ᱠᱩᱲᱤ ᱦᱚᱲ ᱜᱮ ᱱᱤᱭᱟᱹ ᱨᱮ ᱵᱟᱭ ᱨᱩᱠᱷᱤᱭᱟᱹ ᱫᱚᱦᱚ ᱫᱟᱲᱮᱭᱟᱜ ᱛᱟᱵᱚᱱᱟ, ᱟᱢ ᱡᱟᱦᱟᱸ ᱢᱮᱛᱟᱭᱟ ᱚᱱᱟ ᱵᱟᱭ ᱟᱸᱡᱚᱢ ᱛᱟᱢᱟ, ᱛᱚ ᱚᱱᱠᱟ ᱥᱚᱢᱟᱡᱽ ᱫᱚ ᱪᱤᱠᱟ ᱢᱚᱡᱽ ᱛᱮᱫᱚ ᱛᱟᱦᱮᱱ ᱛᱟᱵᱚᱱᱟ? ᱛᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱜᱮ, ᱟᱨ ᱟᱯᱮᱭᱟᱜ ᱠᱚᱢᱮᱱᱴ ᱨᱮ ᱡᱟᱹᱨᱩᱲ ᱦᱟᱸᱜ ᱞᱟᱹᱭ ᱛᱟᱵᱚᱱ ᱯᱮ ᱱᱤᱭᱟᱹ ᱵᱟᱨᱮᱛᱮ, ᱡᱮ ᱥᱟᱹᱦᱤ ᱠᱟᱫᱟᱭ ᱥᱮ ᱜᱟᱞᱟᱛ ᱠᱟᱫᱟ᱾ ᱛᱚ ᱤᱧ ᱫᱚ ᱡᱟᱹᱥᱛᱤ ᱫᱚ ᱵᱟᱹᱧ ᱨᱚᱲ ᱛᱟᱵᱚᱱᱟ, ᱛᱚ ᱯᱩᱨᱟᱹ ᱵᱷᱤᱰᱤᱭᱳ ᱢᱚᱡᱽ ᱫᱷᱮᱭᱟᱱ ᱛᱮ ᱧᱮᱞ ᱛᱟᱵᱚᱱ ᱯᱮ, ᱪᱮᱫᱟᱜ ᱥᱮ ᱱᱤᱭᱟᱹ ᱥᱟᱱᱛᱟᱞ ᱥᱚᱢᱟᱡᱽ ᱨᱮ ᱟᱹᱰᱤ ᱢᱟᱨᱟᱝ ᱮᱯᱷᱮᱠᱴ ᱦᱩᱭᱩᱜᱼᱟ, ᱥᱟᱶᱛᱮ ᱜᱤᱫᱽᱨᱟᱹ ᱠᱚᱦᱚᱸ ᱠᱚ ᱱᱚᱝᱠᱟ ᱠᱚ ᱧᱮᱞ ᱪᱮᱫᱟ᱾ ᱛᱚ ᱱᱚᱝᱠᱟ ᱟᱞᱚᱯᱮ ᱧᱮᱞ ᱪᱮᱫᱟ᱾ ᱟᱨ ᱟᱵᱚ ᱥᱟᱱᱛᱟᱞ ᱥᱚᱢᱟᱡᱽ ᱨᱮ ᱛᱟᱦᱮᱸ ᱠᱟᱛᱮ ᱟᱵᱚ ᱥᱟᱱᱛᱟᱞ ᱥᱚᱢᱟᱡᱽ ᱨᱮᱱ ᱠᱚᱲᱟ ᱛᱮᱜᱮ ᱵᱟᱯᱞᱟᱜ ᱛᱟᱵᱚᱱ ᱯᱮ, ᱥᱮ ᱚᱱᱠᱟ ᱢᱚᱡᱽ ᱨᱤᱛᱤ ᱨᱮᱣᱟᱡᱽ ᱛᱮᱜᱮ ᱵᱟᱯᱞᱟᱜ ᱛᱟᱵᱚᱱ ᱯᱮ᱾ ᱛᱟᱦᱚᱞᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ रोने से कोई फायदा नहीं। ᱞᱟᱜᱮ ᱢᱟᱜ ᱛᱮ ᱠᱟᱱᱟ ᱠᱩᱨᱥᱤ ᱢᱟ ᱰᱷᱮᱨ ᱜᱮ᱾ ᱢᱟ ᱨᱟᱹᱯᱩᱫ ᱞᱮᱱᱠᱷᱟᱱ ᱟᱹᱞᱤᱧ ᱡᱤᱢᱢᱟᱹ ᱨᱮ᱾ ᱟᱢ ᱡᱤᱢᱢᱟᱹ ᱨᱮ᱾ ᱩᱱᱤ ᱫᱚ ᱨᱟᱡᱽ ᱚᱸᱰᱮ ᱵᱟᱯᱞᱟ ᱯᱮ ᱧᱮᱞ ᱮᱫᱟ, ᱠᱟᱡᱚᱞ ᱥᱚᱨᱮᱱ᱾ ᱵᱟᱢ ᱧᱮᱞ ᱴᱷᱤᱠᱟ, ᱠᱷᱟᱹᱞᱤ ᱯᱚᱴᱚᱢ ᱨᱮ ᱛᱟᱦᱮᱱᱟ᱾ ᱠᱟᱡᱚᱞ ᱥᱚᱨᱮᱱ ᱟᱨ ᱢᱟᱱᱱᱩ ᱠᱩᱢᱟᱨᱟᱜ ᱵᱟᱯᱞᱟ ᱦᱩᱭᱩᱜ ᱠᱟᱱᱟ ᱱᱚᱰᱮ᱾ ᱱᱩᱠᱤᱱ ᱫᱚ ᱟᱹᱰᱤ ᱫᱤᱱ ᱠᱷᱚᱱ ᱨᱤᱞᱮᱥᱚᱱ ᱪᱟᱹᱞᱩ ᱛᱟᱦᱮᱸ ᱠᱟᱱ ᱛᱟᱹᱠᱤᱱᱟ᱾ ᱛᱮᱦᱮᱧ ᱧᱮᱞᱮᱫ ᱠᱚᱣᱟ ᱯᱮ ᱱᱚᱰᱮ ᱟᱹᱰᱤ ᱟᱹᱰᱤ ᱦᱚᱲ ᱠᱚ ᱡᱟᱨᱣᱟ ᱠᱟᱱᱟ ᱱᱩᱠᱤᱱᱟᱜ ᱵᱟᱯᱞᱟ ᱧᱮᱞ ᱞᱟᱹᱜᱤᱫ᱾ ᱧᱮᱞᱮᱫ ᱠᱚᱣᱟ ᱯᱮ ᱱᱩᱠᱩ ᱱᱚᱛᱮ ᱱᱚᱝᱠᱟᱛᱮ᱾ ᱥᱳᱱᱟᱨᱟᱢ ᱠᱮᱛᱱᱟ ᱥᱟᱫᱤ ᱦᱩᱭ ᱛᱷᱟ? ᱩᱱᱤ ᱫᱚ ᱠᱩᱲᱤ ᱟᱡ ᱜᱚᱜᱚ ᱠᱟᱱᱟ᱾ ᱩᱱᱤ ᱫᱚ ᱨᱟᱜ ᱛᱷᱟᱠᱟᱣ ᱠᱟᱱᱟ, ᱠᱩᱲᱤ ᱟᱡ ᱜᱚᱜᱚ ᱠᱟᱱᱟ ᱩᱱᱤ ᱫᱚ᱾ আমার বেটি কে না জিতে করবে। ᱪᱟᱯᱯᱟᱞ ᱠᱷᱚᱞ᱾ ᱪᱚᱢ ᱪᱚᱢ ᱞᱟᱹᱴᱩᱣᱟ ᱛᱚ, ᱢᱤᱫ ᱟᱲᱮ, ᱢᱤᱫ ᱟᱲᱮ, ᱢᱤᱫ ᱟᱲᱮ ᱢᱮ᱾ ᱵᱷᱤᱰᱤᱭᱳ ᱵᱟᱱᱟ᱾ ᱱᱩᱭ ᱫᱚ ᱱᱤᱛᱚᱜ ᱠᱚ ᱥᱤᱸᱫᱩᱨᱟᱭ ᱠᱟᱱᱟ, ᱵᱟᱯᱞᱟ ᱦᱩᱭᱮᱱ ᱛᱟᱭᱟ᱾ ᱱᱩᱭ ᱫᱚ ᱢᱚᱱᱩ ᱠᱟᱱᱟᱭ, ᱱᱩᱭ ᱫᱚ ᱠᱟᱡᱚᱞ ᱠᱟᱱᱟᱭ᱾ ताली बजाओ, ताली। हो गया, हो गया, हो गया। ताली बजाओ। चलो, चलो। प्रणाम कर लो। सबको प्रणाम करो। सबको प्रणाम करो। करो। ᱵᱟᱯᱞᱟ ᱦᱩᱭᱮᱱ ᱛᱟᱹᱠᱤᱱᱟ ᱱᱩᱠᱤᱱᱟᱜ᱾ ᱠᱚᱲᱟ ᱟᱡ ᱵᱟᱵᱟ ᱠᱟᱱᱟ ᱱᱩᱭ ᱫᱚ᱾ खाली पाँच का लगाओ। ᱯᱷᱟᱨᱟᱠᱚᱜ ᱯᱮ ᱫᱚ, ᱯᱷᱟᱨᱟᱠᱚᱜ ᱯᱮ᱾ चाचा को प्रणाम करो। चाचा करो। विक्रम। करो, करो। चलो, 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 जाओ, जाओ, जाओ। वहाँ, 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 वहाँ। कोई बात नहीं, पूरे प्रणाम करवाइए। जाओ, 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 जाओ। चप्पल ले, थक जाएगा। चप्पल ले। बेचारी अपने नंबर दे रही है। ऊपर एक दुगुन मत कर। आए। साइकिल खत्म। अब ओकरा पकड़बे ना, बिटार बाप के खिंचा देते। ᱱᱚᱰᱮ ᱟᱰᱟ ᱴᱚᱞᱟ ᱨᱮ ᱵᱟᱯᱞᱟ ᱦᱩᱭᱱᱟ᱾ ᱛᱚ ᱜᱟᱛᱮ ᱠᱚ, ᱵᱷᱤᱰᱤᱭᱳ ᱦᱚᱸᱵᱚᱱ ᱧᱮᱞ ᱠᱮᱫ ᱜᱮᱭᱟ, ᱟᱨ ᱢᱚᱱᱮ ᱨᱮᱦᱚᱸ ᱡᱟᱹᱱᱤᱡ ᱟᱹᱰᱤ ᱫᱚᱥᱨᱟ ᱧᱚᱜ ᱵᱚᱱ ᱟᱹᱭᱠᱟᱹᱣ ᱠᱮᱜᱼᱟ, ᱪᱮᱫᱟᱜ ᱥᱮ ᱚᱱᱠᱟ ᱜᱮ ᱦᱩᱭ ᱠᱟᱱᱟ, ᱡᱟᱦᱟᱸ ᱫᱚ ᱟᱵᱚᱨᱮᱱ ᱥᱟᱱᱛᱟᱲ ᱦᱚᱯᱚᱱ ᱠᱩᱲᱤ ᱜᱤᱫᱽᱨᱟᱹ ᱡᱟᱦᱟᱸ ᱫᱚ ᱫᱤᱠᱩ ᱥᱟᱛᱮ ᱵᱟᱯᱞᱟᱭᱮᱱᱟ, ᱛᱚ ᱫᱩᱠ ᱫᱚ ᱵᱩᱡᱷᱟᱹᱜ ᱜᱮᱭᱟ᱾ ᱛᱚ ᱟᱹᱰᱤ ᱫᱩᱠ ᱜᱮ ᱤᱧ ᱦᱚᱸᱧ ᱟᱹᱭᱠᱟᱹᱣᱮᱫ ᱠᱟᱱᱟ, ᱟᱨ ᱟᱯᱮ ᱡᱟᱹᱱᱤᱡ ᱫᱩᱠ ᱯᱮ ᱟᱹᱭᱠᱟᱹᱣ ᱮᱫᱟ᱾ ᱛᱚ ᱚᱱᱟᱜᱮ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱪᱮᱫ ᱱᱤᱭᱟᱹ ᱢᱚᱡᱽ ᱮ ᱠᱟᱹᱢᱤ ᱠᱮᱫᱟ ᱥᱮ ᱢᱚᱡᱽ ᱵᱟᱭ ᱠᱟᱹᱢᱤ ᱠᱮᱫᱟ᱾ ᱮᱭᱥᱮ ᱢᱟ ᱢᱚᱡᱽ ᱫᱚ ᱵᱟᱭ ᱠᱟᱹᱢᱤ ᱠᱮᱫᱟ, ᱟᱨ ᱵᱚᱱ ᱵᱩᱡᱽ ᱫᱟᱲᱮᱭᱟᱜ ᱠᱟᱱ ᱜᱮᱭᱟ᱾ ᱛᱚ ᱱᱚᱝᱠᱟ ᱟᱵᱚ ᱥᱚᱢᱟᱡᱽ ᱨᱮ ᱱᱚᱝᱠᱟ ᱦᱩᱭᱩᱜ ᱠᱟᱱᱟ, ᱟᱨ ᱱᱚᱝᱠᱟ ᱧᱮᱞ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱛᱚ ᱱᱚᱝᱠᱟ ᱡᱮᱢᱚᱱ ᱵᱟᱝ ᱦᱩᱭᱩᱜ, ᱟᱨ ᱟᱵᱚ ᱠᱚᱨᱮᱱ ᱵᱤᱴᱤ ᱠᱚ ᱦᱚᱸ ᱵᱚᱱ ᱱᱚᱝᱠᱟ ᱵᱚᱱ ᱵᱩᱡᱷᱟᱹᱣ ᱠᱚᱣᱟ, ᱛᱚᱵᱮ ᱟᱹᱱᱤᱡ ᱜᱮ ᱟᱵᱚᱣᱟᱜ ᱥᱚᱢᱟᱡᱽ ᱫᱚ ᱢᱚᱡᱽ ᱛᱮᱵᱚᱱ ᱨᱩᱠᱷᱤᱭᱟᱹ ᱫᱚᱦᱚ ᱫᱟᱲᱮᱭᱟᱜᱼᱟ᱾ ᱱᱤᱭᱟᱹ ᱜᱤᱧ ᱢᱮᱱ ᱦᱚᱪᱚᱭᱮᱫᱟ, ᱟᱨ ᱟᱯᱮ ᱠᱚᱦᱚᱸ ᱱᱤᱭᱟᱹ ᱨᱮ ᱫᱷᱮᱭᱟᱱ ᱛᱟᱠᱚ, ᱢᱟᱱᱮ ᱫᱷᱮᱭᱟᱱ ᱠᱚ ᱛᱟᱵᱚᱱ ᱯᱮ ᱟᱵᱚᱨᱮᱱ ᱜᱤᱫᱽᱨᱟᱹ ᱠᱚ, ᱛᱚᱵᱮ ᱟᱹᱱᱤᱡ ᱜᱮ ᱨᱩᱠᱷᱤᱭᱟᱹ ᱛᱟᱦᱮᱱ ᱛᱟᱵᱚᱱᱟ᱾ ᱟᱨ ᱵᱟᱠᱷᱟᱡ ᱫᱚ ᱟᱵᱚᱣᱟᱜ ᱥᱚᱢᱟᱡᱽ ᱫᱚ ᱱᱚᱝᱠᱟ ᱵᱟᱹᱭ ᱵᱟᱹᱭ ᱛᱮ ᱱᱤᱞᱟᱹᱢ ᱪᱟᱵᱟᱜᱼᱟ᱾ ᱥᱚᱝᱥᱠᱟᱨ ᱟᱵᱚ ᱟᱹᱫᱤᱵᱟᱹᱥᱤ ᱜᱮ ᱵᱟᱵᱚᱱ ᱞᱮᱠᱷᱟᱜᱼᱟ, ᱪᱤᱞᱤ ᱜᱮ ᱵᱟᱵᱚᱱ ᱞᱮᱠᱷᱟᱜᱼᱟ᱾ ᱟᱵᱚ ᱜᱟᱭᱟ ᱜᱩᱡᱟᱨᱟ ᱱᱚᱝᱠᱟ ᱜᱮᱵᱚᱱ ᱛᱟᱦᱮᱱᱟ, ᱟᱨ ᱱᱚᱝᱠᱟ ᱜᱮᱵᱚᱱ ᱧᱮᱞ ᱵᱚᱱᱟ, ᱟᱨ ᱟᱵᱚᱨᱮᱱ ᱵᱤᱴᱤ ᱜᱤᱫᱽᱨᱟᱹ ᱱᱚᱝᱠᱟ ᱠᱚ ᱮᱴᱟᱜ ᱦᱚᱲ ᱠᱚ ᱱᱟᱦᱟᱪᱟᱨ ᱠᱚ ᱛᱟᱵᱚᱱᱟ, ᱥᱟᱶᱛᱮ ᱟᱵᱚ ᱥᱟᱛᱮ ᱱᱚᱜᱼᱚ ᱱᱚᱝᱠᱟ ᱵᱟᱹᱲᱤᱡ ᱠᱚ ᱠᱟᱹᱢᱤ ᱛᱟᱵᱚᱱᱟ, ᱟᱨ ᱥᱟᱶᱛᱮ ᱵᱟᱹᱭ ᱵᱟᱹᱭ ᱛᱮ ᱱᱚᱝᱠᱟ ᱱᱤᱞᱟᱹᱢ ᱪᱟᱵᱟᱜ ᱛᱟᱵᱚᱱᱟ ᱟᱵᱚᱣᱟᱜ ᱥᱚᱢᱟᱡᱽ᱾ ᱛᱚ ᱱᱚᱜᱼᱚ ᱱᱚᱝᱠᱟ ᱟᱹᱰᱤ ᱵᱟᱹᱲᱤᱡ ᱜᱮ ᱵᱩᱡᱷᱟᱹᱜ ᱠᱟᱱᱟ᱾ ᱛᱚ ᱱᱤᱭᱟᱹ ᱟᱯᱮ ᱦᱟᱸᱜ ᱞᱟᱹᱭ ᱛᱟᱵᱚᱱ ᱯᱮ ᱠᱚᱢᱮᱱᱴ ᱵᱚᱠᱥ ᱨᱮ ᱡᱟᱹᱨᱩᱲ, ᱟᱨ ᱱᱤᱭᱟᱹ ᱚᱠᱟ ᱨᱮᱱᱟᱜ ᱜᱷᱚᱴᱚᱱᱟ ᱠᱟᱱᱟ ᱚᱱᱟ ᱫᱚ ᱤᱧ ᱵᱟᱹᱧ ᱞᱟᱹᱭ ᱫᱟᱲᱮ ᱠᱟᱜᱼᱟ ᱦᱟᱸᱜ, ᱟᱨ ᱡᱮᱭᱥᱮ ᱜᱮᱧ ᱵᱩᱡᱽ ᱞᱮᱠᱷᱟᱱ ᱱᱤᱭᱟᱹ ᱨᱮᱭᱟᱜ ᱟᱯᱰᱮᱴ ᱤᱧ ᱞᱟᱹᱭ ᱤᱫᱤ ᱛᱟᱵᱚᱱᱟ, ᱴᱷᱤᱠ ᱜᱮᱭᱟ? ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱱᱮᱠᱥᱴ ᱵᱷᱤᱰᱤᱭᱳ ᱠᱮ ᱟᱯᱰᱮᱴ ᱠᱮ ᱥᱟᱛᱷ ᱨᱮ ᱦᱟᱸᱜ᱾ ᱛᱚ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ, ᱟᱨ ᱱᱟᱯᱟᱭ ᱛᱮ ᱛᱟᱦᱮᱱ ᱛᱟᱯᱮ᱾ ᱡᱚᱭ ᱡᱷᱟᱲᱠᱷᱚᱸᱰ ᱟᱨ ᱡᱚᱭ ᱦᱤᱱᱫ᱾